ᱥᱟᱹᱨᱤᱧ ᱞᱟᱹᱭ᱾ ᱵᱟᱝᱟ, ᱵᱟᱝᱟ᱾ ᱟᱨ ᱱᱚᱝᱠᱟ ᱛᱮ ᱟᱹᱵᱤᱱ ᱵᱤᱱ ᱯᱟᱹᱛᱭᱟᱹᱜ ᱠᱟᱱᱟ, ᱟᱹᱵᱤᱱ ᱥᱟᱞᱟᱜ ᱱᱩᱭ ᱨᱚᱲ ᱠᱟᱱᱟ ᱟᱨ ᱱᱩᱭ ᱤᱫᱤ ᱵᱤᱱᱟ ᱟᱨ ᱱᱩᱭ ᱵᱟᱯᱞᱟ? ᱟᱹᱰᱤ ᱥᱤᱵᱤᱞ ᱥᱤᱵᱤᱞ ᱮ ᱜᱟᱞᱢᱟᱨᱟᱣ ᱟᱹᱞᱤᱧ ᱠᱟᱱᱟ᱾ ᱦᱮᱸ? ᱱᱩᱭ ᱤᱧᱤᱡ ᱢᱮᱥᱨᱟ ᱱᱩᱭ ᱱᱚᱝᱠᱟ ᱦᱟᱠᱟᱫᱮ, ᱟᱢ ᱱᱚᱝᱠᱟ ᱦᱟᱠᱟᱫᱮᱢ ᱥᱮ ᱵᱟᱝᱟ ᱞᱟᱹᱭ ᱢᱮ? ᱦᱟᱯᱮ, ᱵᱮᱥ ᱴᱷᱤᱠᱤᱧ ᱧᱮᱞ ᱞᱮᱜᱮ᱾ ᱮᱱᱟ, ᱱᱚᱣᱟ ᱟᱯᱮ ᱥᱮᱬᱟ ᱞᱟᱡ ᱨᱮ ᱜᱤᱫᱽᱨᱟᱹ ᱫᱚ ᱥᱟᱸᱜᱟᱛᱤᱡ? ᱥᱟᱹᱨᱤ ᱜᱚᱝᱠᱮ, ᱯᱟᱜᱽᱞᱤ ᱜᱮᱭᱟᱭ ᱮ, ᱛᱚ᱾ ᱥᱟᱸᱜᱟᱛ, ᱥᱟᱸᱜᱟᱛ, ᱜᱚᱝᱠᱮ᱾ ᱮ, ᱥᱟᱸᱜᱟᱛ, ᱥᱟᱸᱜᱟᱛ᱾ ᱥᱟᱸᱜᱟᱛ, ᱮ, ᱥᱟᱸᱜᱟᱛ᱾ ᱟᱢ ᱜᱤᱧ ᱛᱟᱺᱜᱤ ᱞᱮᱫ ᱢᱮᱭᱟ᱾ ᱛᱟᱨ ᱢᱟᱱᱮ ᱟᱢ ᱫᱚᱢ ᱵᱟᱰᱟᱭ ᱞᱮᱫ ᱤᱧ ᱱᱚᱝᱠᱟ ᱛᱤᱧ ᱦᱤᱡᱩᱜᱼᱟ ᱢᱮᱱᱛᱮ? ᱵᱟᱰᱟᱭ ᱞᱮᱫ ᱤᱧ ᱢᱟᱱᱮ, ᱢᱚᱴᱚᱨ ᱥᱟᱭᱠᱮᱞ ᱥᱟᱰᱮᱧ ᱟᱸᱡᱚᱢ ᱠᱟᱜᱼᱟ ᱦᱚᱞᱟᱱᱚᱜ ᱥᱮ ᱛᱤᱥ? ᱦᱳᱭ, ᱦᱚᱞᱟ ᱜᱮ ᱟᱢ ᱛᱮᱧᱟᱝ ᱮ ᱟᱹᱜᱩ ᱠᱮᱫ ᱢᱮᱭᱟ᱾ ᱢᱟᱱᱮ ᱱᱚᱝᱠᱟ ᱥᱚᱸᱫᱷᱟᱲ ᱥᱮᱱᱴ ᱮᱢ ᱚᱡᱚᱜ ᱞᱮᱜᱼᱟ, ᱟᱞᱮ ᱠᱩᱞᱦᱤ ᱛᱮᱢᱟ ᱠᱷᱟᱹᱞᱤ ᱥᱚᱸᱫᱷᱟᱲ ᱜᱮ ᱥᱚ ᱤᱫᱤᱭᱮᱱᱟ᱾ ᱤᱧ ᱢᱟ ᱡᱤ ᱡᱤ ᱛᱮ, ᱡᱤ ᱡᱤ ᱛᱤᱧ ᱥᱮᱴᱮᱨ ᱩᱛᱟᱹᱨ ᱮᱱᱟ ᱟᱢ ᱴᱷᱮᱡ᱾ ᱥᱟᱹᱨᱤ ᱥᱮ ᱥᱟᱸᱜᱟᱛ? ᱥᱟᱹᱨᱤ ᱜᱤᱧ ᱞᱟᱹᱭᱮᱜᱼᱟ᱾ ᱟᱫᱚ ᱱᱟᱯᱟᱭᱮᱱᱟ, ᱧᱮᱯᱮᱞ ᱦᱩᱭᱱᱟ ᱟᱹᱰᱤ ᱫᱤᱱ ᱯᱚᱨᱮ᱾ ᱱᱮᱛᱟᱨ ᱵᱟᱢ ᱧᱮᱞ ᱵᱟᱲᱟᱜ ᱠᱟᱱ ᱫᱚ, ᱠᱟᱛᱷᱟ ᱪᱮᱫ? ᱟᱫᱚ ᱦᱚᱞᱟ ᱥᱮ ᱢᱟᱦᱫᱮᱨ ᱦᱤᱞᱳᱜ ᱜᱤᱧ ᱦᱮᱡ ᱟᱠᱟᱱᱟ᱾ ᱚᱦᱚ, ᱟᱨ ᱱᱮᱛᱟᱨ ᱫᱚ ᱠᱚᱞᱮᱡᱽ ᱨᱮᱢ ᱚᱞᱚᱜ ᱠᱟᱱᱟ ᱥᱮ? ᱦᱚᱸ, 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 ᱦᱮᱸ? ᱠᱚᱞᱮᱡᱽ᱾ ᱢᱟᱲᱟᱝ ᱢᱟ ᱢᱮᱴᱨᱤᱠ ᱮᱫ ᱛᱟᱦᱮᱸ, ᱚᱱᱟ ᱠᱚᱫᱚᱢ ᱪᱟᱵᱟ ᱠᱮᱫᱟ? ᱦᱚᱸ, ᱯᱟᱥ ᱩᱛᱟᱹᱨ ᱟᱠᱟᱫ ᱯᱟᱨᱟ᱾ ᱠᱚᱞᱮᱡᱽ ᱵᱟ? ᱦᱚᱸ᱾ ᱱᱚᱞᱮᱡᱽ ᱰᱷᱮᱨᱚᱜ ᱛᱟᱢᱟ᱾ ᱴᱷᱤᱠ ᱜᱮᱭᱟ, ᱟᱹᱰᱤ ᱨᱟᱹᱥᱠᱟᱹ ᱵᱩᱡᱷᱟᱹᱣᱮᱱᱟ ᱟᱢ ᱥᱟᱞᱟᱜ ᱧᱮᱯᱮᱞ ᱦᱩᱭᱱᱟ᱾ ᱚᱠᱟ ᱥᱮᱱ ᱮᱢ ᱥᱮᱱᱚᱜ ᱠᱟᱱᱟ? ᱚᱱᱛᱮᱧ ᱪᱟᱞᱟᱜ ᱠᱟᱱ ᱛᱟᱦᱮᱸᱫ ᱫᱟᱬᱟ ᱵᱟᱲᱟ᱾ ᱫᱟᱬᱟ ᱵᱟᱲᱟ, ᱴᱚᱞᱟ ᱠᱚᱢ ᱧᱮᱞ ᱧᱚᱜᱮᱜᱼᱟ? ᱱᱟᱯᱟᱭᱮᱱᱟ᱾ ᱛᱤᱥᱮᱢ ᱨᱩᱣᱟᱹᱲᱟ? ᱛᱮᱦᱮᱧ ᱜᱮ ᱯᱟᱨᱟ, ᱛᱮᱦᱮᱧ ᱞᱟᱹᱭᱮᱫᱼᱟ ᱠᱚ ᱯᱟᱨᱟ ᱛᱟᱨᱟᱥᱤᱧ᱾ ᱛᱮᱦᱮᱧ ᱜᱮ? ᱦᱮᱸ, ᱤᱫᱤ ᱠᱚ ᱠᱟᱱᱟ᱾ ᱟᱹᱰᱤ ᱢᱩᱥᱠᱤᱞ ᱵᱮᱯᱟᱨ᱾ ᱟᱞᱟᱝ, ᱢᱟᱱᱮ, ᱟᱞᱟᱝ ᱠᱟᱹᱴᱤᱡ ᱵᱟᱨᱥᱤᱧ ᱯᱮ ᱢᱟᱦᱟ ᱞᱟᱝ ᱧᱮᱯᱮᱞ ᱠᱚᱜ ᱠᱷᱟᱱ ᱟᱞᱟᱝ ᱵᱷᱤᱛᱤᱨ ᱨᱮᱦᱚᱸ ᱢᱤᱫᱴᱮᱱ ᱵᱷᱟᱹᱜᱤ ᱥᱟᱹᱜᱟᱹᱭ ᱦᱩᱭ ᱠᱚᱜᱼᱟ, ᱢᱟᱱᱮ, ᱪᱤᱱᱦᱟᱹᱯ ᱠᱚᱜᱼᱟ ᱞᱟᱝ ᱵᱮᱥ ᱴᱷᱤᱠ, ᱵᱩᱡᱷᱟᱹᱣ ᱥᱮ? ᱟᱫᱚ ᱟᱢ ᱢᱟᱢ ᱪᱟᱞᱟᱜᱼᱟ, ᱴᱷᱤᱠ ᱜᱮᱭᱟ, ᱪᱮᱫ ᱦᱚᱸ ᱯᱷᱳᱱ ᱱᱚᱢᱵᱚᱨ ᱨᱮ ᱤᱢᱟᱹᱧ ᱢᱮ᱾ ᱯᱷᱳᱱ ᱱᱚᱢᱵᱚᱨ ᱫᱚ ᱟᱨᱦᱚᱸᱢ ᱪᱤᱠᱟᱹᱭᱟ? ᱥᱟᱸᱜᱟᱛ ᱥᱟᱸᱜᱟᱛ ᱫᱚ ᱪᱮᱫ ᱠᱚ ᱨᱚᱯᱚᱲᱟ ᱢᱟᱥᱮ ᱞᱟᱹᱭ ᱢᱮ? ᱦᱮᱸ? ᱵᱟᱢ ᱵᱟᱰᱟᱭᱟ? ᱤᱧᱟᱹᱜ ᱱᱚᱢᱵᱚᱨᱤᱧ ᱮᱢᱟᱢ ᱠᱟᱱᱟ, ᱟᱢ ᱯᱷᱳᱱᱟᱹᱧ ᱢᱮ᱾ ᱦᱩᱭᱱᱟ? ᱯᱷᱳᱱᱟᱹᱧ ᱢᱮ ᱟᱨ ᱞᱟᱹᱭᱟᱢᱟᱹᱧ ᱦᱟᱸᱜ ᱥᱟᱸᱜᱟᱛ ᱥᱟᱸᱜᱟᱛ ᱪᱮᱫ ᱠᱚ ᱨᱚᱯᱚᱲᱟ᱾ ᱱᱚᱣᱟ ᱥᱮᱵᱷ ᱠᱟᱜ ᱢᱮ, ᱥᱟᱸᱜᱟᱛ ᱠᱚᱲᱟ ᱥᱮᱵᱷ ᱠᱟᱜ ᱢᱮ᱾ ᱥᱟᱸᱜᱟᱛ ᱠᱚᱲᱟ᱾ ᱵᱟᱹᱨᱩ ᱜᱷᱩᱴᱩ ᱥᱟᱸᱜᱟᱛ ᱠᱚᱲᱟ ᱥᱮᱵᱷ ᱠᱟᱜ ᱢᱮ᱾ ᱧᱮᱞ ᱢᱮ ᱦᱟᱸᱜ, ᱤᱱᱟᱹ ᱯᱚᱨᱮ ᱦᱟᱸᱜ ᱤᱧ ᱪᱮᱫ ᱠᱚᱞᱟᱝ ᱨᱚᱯᱚᱲᱟ, ᱴᱷᱤᱠᱟᱹᱭᱟᱢ ᱥᱟᱸᱜᱟᱛᱮᱭᱟ ᱫᱚ ᱪᱮᱫ ᱠᱚ ᱨᱚᱯᱚᱲᱟ᱾ ᱟᱢ ᱱᱮᱛᱟᱨ ᱱᱮᱛᱟᱨᱮᱢ ᱠᱚᱞᱮᱡᱮᱜᱼᱟ ᱥᱮ, ᱵᱟᱢ ᱵᱟᱰᱟᱭ ᱜᱚᱫ ᱠᱟᱜᱼᱟ ᱦᱟᱸᱜ, ᱴᱷᱤᱠᱟᱹ ᱤᱫᱤᱭᱟᱢ ᱵᱟᱹᱭ ᱵᱟᱹᱭ ᱛᱮ᱾ ᱴᱷᱤᱠ ᱜᱮᱭᱟ ᱥᱟᱸᱜᱟᱛ ᱫᱚ᱾ ᱦᱳ, ᱪᱟᱞᱟᱜ᱾ ᱯᱷᱳᱱᱟᱢᱟᱹᱧ ᱦᱟᱸᱜ, ᱦᱳᱭ᱾ ᱦᱳᱭ᱾ ᱜᱟᱱᱚᱜᱼᱟ, ᱱᱩᱭ ᱥᱟᱸᱜᱟᱛ ᱠᱩᱲᱤ ᱫᱚᱭ ᱜᱟᱱᱚᱜᱼᱟ᱾ ᱯᱷᱳᱱ ᱩᱛᱟᱹᱨᱟᱹᱧ ᱦᱟᱯᱮ, ᱟᱨ ᱛᱟᱞᱟ ᱜᱷᱚᱱᱴᱟ ᱜᱟᱱ ᱪᱟᱞᱟᱣ ᱞᱮᱱ ᱜᱮ᱾ ᱯᱩᱨᱟᱹᱭ ᱨᱤᱡᱷᱟᱹᱣ ᱩᱛᱟᱹᱨᱤᱭᱟᱹᱧ ᱦᱟᱸᱜ ᱱᱩᱭ ᱫᱚ᱾ ᱪᱮᱫᱟᱜ? ᱦᱟᱱᱛᱮ ᱞᱟᱴᱟ ᱥᱮᱱ ᱜᱮ ᱪᱟᱞᱟᱜᱼᱟ ᱱᱩᱭ ᱢᱮᱨᱚᱢ ᱢᱟ᱾ ᱠᱟᱛᱷᱟ ᱜᱮ ᱵᱟᱠᱚ ᱟᱸᱡᱚᱢᱮᱫ ᱛᱤᱧᱟ, ᱟᱹᱲᱤᱥ ᱜᱮᱢ ᱵᱩᱡᱷᱟᱹᱣ ᱪᱟᱵᱟᱭᱟ᱾ ᱟᱹᱲᱤᱥ ᱪᱟᱵᱟᱭᱮᱱᱟᱹᱧ ᱢᱟᱥᱮ, ᱥᱤᱛᱩᱝ ᱨᱮᱠᱚ ᱵᱷᱮᱡᱟ ᱜᱤᱰᱤ ᱟᱠᱟᱫᱤᱧᱟ ᱢᱮᱨᱚᱢ ᱜᱩᱯᱤ᱾ ᱤᱧ ᱢᱮᱨᱚᱢ ᱜᱩᱯᱤ ᱠᱚ ᱞᱮᱠᱟᱧ ᱧᱮᱞᱚᱜ ᱠᱟᱱᱟ ᱵᱟ? ᱤᱧ ᱢᱮᱨᱚᱢ᱾ ᱥᱟᱸᱜᱟᱛᱮᱢ ᱵᱚᱛᱚᱨ ᱜᱚᱫ ᱱᱟ? ᱟᱢ ᱫᱚ ᱪᱤᱞᱤ ᱵᱚᱫᱟ ᱢᱮᱨᱚᱢ ᱥᱮ ᱪᱤᱞᱤ ᱱᱚᱰᱮ ᱨᱟᱜ ᱟᱹᱜᱩᱭᱮᱫ ᱫᱚ? ᱵᱚᱫᱟ ᱫᱚ ᱵᱟᱝᱟ ᱥᱟᱸᱜᱟᱛ᱾ ᱦᱚᱲ ᱜᱮ, ᱥᱟᱸᱜᱟᱛ ᱠᱚᱲᱟ ᱠᱟᱹᱱᱟᱹᱧ᱾ ᱟᱫᱚ ᱢᱮᱨᱚᱢᱮᱢ ᱜᱩᱯᱤ ᱠᱟᱱᱟ ᱥᱮ, ᱚᱱᱟ ᱠᱷᱟᱹᱛᱤᱨ ᱢᱮ ᱢᱮ ᱠᱟᱛᱮ ᱤᱧ ᱦᱤᱡᱩᱜ ᱠᱟᱱᱟ, ᱯᱟᱞᱮᱢ ᱵᱷᱟᱹᱵᱤᱭᱟ ᱱᱩᱭ ᱜᱮ ᱟᱞᱮᱭᱤᱡ ᱯᱟᱹᱴᱷᱤ ᱢᱮᱨᱚᱢ ᱫᱚ ᱵᱩᱡᱷᱟᱹᱣ᱾ ᱯᱟᱹᱴᱷᱤ ᱠᱚᱫᱚ ᱵᱚᱫᱟ ᱞᱮᱠᱟ ᱟᱸᱡᱚᱢᱮᱱ ᱛᱟᱢᱟ᱾ ᱵᱚᱫᱟ ᱞᱮᱠᱟ? ᱢᱮ ᱠᱮᱜ ᱤᱧ ᱥᱮ᱾ ᱢᱮ ᱠᱮᱜ ᱟᱢ ᱢᱮᱱᱛᱮ ᱪᱮᱫ? ᱟᱫᱚ ᱯᱟᱹᱴᱷᱤ ᱞᱮᱠᱟ᱾ ᱟᱫᱚ ᱵᱚᱫᱟ ᱞᱮᱠᱟ ᱡᱩᱫᱤᱧ ᱜᱟᱨᱡᱟᱣ ᱠᱚᱜᱼᱟ, ᱛᱚᱵᱮ ᱢᱟ ᱟᱢᱮᱢ ᱫᱟᱹᱲ ᱠᱮᱭᱟ ᱞᱮ, ᱚᱠᱟ ᱥᱮᱫ ᱦᱩᱴᱤᱡ ᱫᱟᱹᱲ ᱦᱤᱡᱩᱜ ᱠᱟᱱᱟᱭ ᱱᱩᱭ᱾ ᱢᱟ ᱡᱟᱦᱟᱸ ᱜᱚᱫ ᱠᱟᱱ ᱜᱮ, ᱪᱮᱫ ᱞᱟᱹᱭ ᱢᱮᱥᱮ? ᱞᱟᱹᱭ ᱫᱚ ᱪᱮᱫ, ᱟᱫᱚ ᱥᱟᱸᱜᱟᱛ ᱟᱢ ᱢᱟ ᱪᱮᱫ ᱤᱧ ᱞᱟᱹᱭᱟ? ᱛᱤᱥ ᱨᱮᱢ ᱰᱤᱯᱚᱡᱤᱴ ᱟᱠᱟᱱᱟ? ᱛᱤᱥ ᱨᱮ ᱢᱟᱱᱮ? ᱛᱤᱥ ᱨᱮ ᱚᱱᱟ ᱟᱢ ᱛᱮᱧᱟᱝ ᱛᱟᱠᱚ ᱴᱷᱮᱡ ᱫᱚᱢ ᱥᱮᱴᱮᱨ ᱟᱠᱟᱱᱟ? ᱦᱟᱱᱮ ᱢᱟᱦᱟᱫᱮᱨ ᱦᱤᱞᱳᱜ ᱨᱮ᱾ ᱟᱢ? ᱦᱮᱸ? ᱦᱳᱭ᱾ ᱦᱟᱹᱱᱤ ᱥᱟᱸᱜᱟᱛᱤᱧ ᱧᱟᱢ ᱞᱮᱫᱮᱭᱟ ᱢᱤᱫ ᱛᱮᱜᱮ᱾ ᱢᱤᱫ ᱛᱮᱜᱮ ᱵᱟ ᱪᱮᱛᱟ, ᱢᱤᱫ ᱛᱮᱜᱮ ᱠᱚ ᱟᱹᱜᱩ ᱠᱟᱜ ᱞᱤᱧ ᱫᱚ᱾ ᱚᱱᱟ ᱠᱷᱟᱹᱛᱤᱨ ᱥᱟᱸᱜᱟᱛ ᱠᱩᱲᱤ ᱪᱮᱛᱟᱱ ᱨᱮ ᱯᱟᱹᱛᱭᱟᱹᱣ ᱵᱟᱹᱱᱩᱜ᱾ ᱪᱮᱫ ᱠᱷᱟᱹᱛᱤᱨ? ᱩᱱᱤᱧ ᱠᱩᱞᱤ, ᱟᱢᱟᱜ ᱠᱟᱛᱷᱟ ᱵᱟᱭ ᱞᱟᱹᱭᱟᱹᱧ ᱠᱟᱱᱟ᱾ ᱟᱫᱚ ᱪᱮᱫᱟᱜ ᱮ ᱞᱟᱹᱭᱟᱢᱟ ᱩᱱᱤ ᱫᱚ ᱤᱧᱟᱹᱜ ᱠᱟᱛᱷᱟ ᱫᱚ? ᱞᱟᱹᱭ ᱠᱟᱛᱷᱟ ᱥᱮ᱾ ᱟᱢᱮᱢ ᱠᱩᱞᱤ ᱠᱟᱛᱷᱟ ᱥᱮ᱾ ᱩᱱᱤ ᱫᱚ ᱪᱮᱫᱟᱜ ᱟᱫᱚ ᱟᱹᱵᱤᱱ ᱢᱟᱱᱮ ᱵᱟᱱᱟᱨ ᱥᱟᱸᱜᱟᱛ ᱦᱤᱨᱳᱭᱤᱱ ᱞᱮᱠᱟ ᱵᱤᱱ ᱧᱮᱞᱚᱜᱼᱟ᱾ ᱤᱧ ᱫᱚ ᱪᱤᱠᱟᱹᱧ ᱠᱩᱞᱤᱭᱮᱭᱟ ᱟᱫᱚ? ᱵᱩᱡᱷᱟᱹᱣ ᱥᱟᱹᱨᱤ ᱥᱮ ᱥᱟᱸᱜᱟᱛ? ᱦᱳᱭ᱾ ᱥᱟᱸᱜᱟᱛ ᱧᱮᱯᱮᱞ ᱦᱩᱭᱱᱟ, ᱚᱱᱟᱜᱮ᱾ ᱥᱟᱸᱜᱟᱛ, ᱟᱢ ᱜᱮ ᱢᱟᱥᱮ ᱞᱟᱹᱭ ᱢᱮ, ᱤᱧ ᱢᱮᱨᱚᱢ ᱜᱩᱯᱤ ᱠᱚ ᱞᱮᱠᱟᱧ ᱧᱮᱞᱚᱜ ᱠᱟᱱᱟ? ᱜᱩᱯᱤ ᱠᱚ ᱞᱮᱠᱟ ᱵᱟᱢ ᱧᱮᱞᱚᱜ ᱠᱟᱱᱟ, ᱢᱮᱨᱚᱢ ᱜᱩᱯᱤᱧ ᱜᱚᱲᱚ ᱟᱢᱟ᱾ ᱟᱸᱡᱚᱢ ᱥᱟᱸᱜᱟᱛ, ᱢᱮᱨᱚᱢ ᱜᱩᱯᱤᱧ ᱜᱚᱲᱚ ᱟᱢᱟ, ᱦᱮᱸ? ᱜᱚᱲᱚ ᱟᱢᱟ, ᱟᱞᱚᱢ ᱴᱮᱱᱥᱚᱱᱚᱜᱼᱟ᱾ ᱦᱮᱸ᱾ ᱠᱷᱟᱹᱞᱤ ᱱᱚᱜᱼᱚ ᱱᱚᱝᱠᱟ ᱡᱟᱦᱟᱸ ᱛᱤᱱ ᱨᱮ ᱧᱮᱯᱮᱞᱚᱜ ᱤᱧ ᱞᱟᱹᱭᱟᱢᱟ, ᱠᱷᱟᱹᱞᱤ ᱠᱟᱢᱥᱟᱣ ᱟᱛᱮ ᱦᱤᱡᱩᱜ ᱢᱮ᱾ ᱠᱟᱢᱥᱟᱣ ᱟᱛᱮ? ᱛᱷᱩᱛᱤ ᱢᱚᱡᱟᱭᱟᱞᱟᱝ᱾ ᱚ ᱦᱚᱸ᱾ ᱤᱭᱟᱹ ᱵᱤᱞᱤ, ᱯᱮᱲᱟ ᱵᱤᱞᱤ ᱡᱚᱢᱤᱧ ᱤᱫᱤ ᱢᱮᱭᱟ᱾ ᱥᱟᱹᱨᱤ, ᱚᱠᱟᱨᱮ ᱟᱯᱮ ᱥᱮᱫ ᱢᱟ ᱚᱱᱟ ᱥᱩᱭᱛᱟᱹᱢ ᱯᱮ ᱞᱟᱹᱭᱟ᱾ ᱯᱮᱲᱟ, ᱟᱞᱮ ᱥᱮᱫ ᱫᱚ ᱯᱮᱲᱟ ᱠᱚ ᱞᱟᱹᱭᱟ, ᱵᱩᱡᱷᱟᱹᱣ? ᱵᱩᱡᱷᱟᱹᱣ? ᱦᱳᱭ, ᱮᱴᱟᱜ ᱮᱴᱟᱜ ᱫᱤᱥᱚᱢ ᱥᱮᱫ ᱫᱚ ᱮᱴᱟᱜ ᱮᱴᱟᱜ ᱧᱩᱛᱩᱢ᱾ ᱯᱮᱲᱟ ᱵᱤᱞᱤ ᱡᱚᱢᱤᱧ ᱤᱫᱤ ᱢᱮᱭᱟ᱾ ᱟᱨᱦᱚᱸ ᱪᱮᱫ ᱠᱩᱫ ᱢᱮᱱᱟᱜ ᱠᱟᱜᱼᱟ? ᱠᱩᱫ ᱦᱚᱸ ᱟᱞᱮ ᱥᱮᱫ ᱨᱮ ᱢᱮᱱᱟᱜᱼᱟ ᱠᱩᱫ᱾ ᱵᱟᱹᱨᱩ ᱟᱹᱣᱨᱤ ᱪᱟᱵᱟᱜ ᱜᱮ ᱛᱟᱞᱮᱭᱟ, ᱢᱮᱱᱟᱜ ᱜᱮᱭᱟ᱾ ᱟᱯᱮ ᱥᱮᱫ ᱪᱟᱵᱟᱜ ᱜᱮᱭᱟ? ᱜᱮᱭᱟ? ᱟᱞᱮ ᱥᱮᱫ ᱢᱟ ᱪᱟᱵᱟᱭᱮᱱ ᱜᱮᱭᱟ᱾ ᱵᱟᱹᱨᱩ ᱦᱚᱸᱧ ᱡᱚᱢ ᱦᱚᱪᱚ ᱢᱮᱭᱟ᱾ ᱦᱳᱭ, ᱪᱟᱵᱟᱜ ᱜᱮ, ᱡᱚᱢ ᱦᱚᱪᱚᱧ ᱢᱮ᱾ ᱦᱮᱸ, ᱩᱱᱠᱩ ᱢᱮᱨᱚᱢ ᱦᱟᱱᱛᱮ ᱠᱚ ᱫᱟᱹᱲ ᱛᱤᱧᱟ ᱢᱟᱥᱮ ᱧᱮᱞ᱾ ᱟᱫᱚᱢ ᱞᱟᱜᱟᱢ ᱥᱮᱱᱚᱜ? ᱦᱮᱸ? ᱦᱳᱭ, ᱟᱫᱚᱢ ᱜᱚᱲᱚ ᱟᱹᱧᱟ ᱥᱮ? ᱜᱚᱲᱚ ᱠᱮᱢᱟᱹᱧ, ᱪᱚᱞᱚ᱾ ᱪᱚᱞᱚ᱾ ᱦᱳᱭ, ᱪᱚᱞᱚ, ᱫᱮᱞᱟ᱾ ᱜᱷᱮᱨᱟᱣ ᱠᱚᱣᱟ ᱞᱟᱝ ᱵᱟᱱᱟ ᱦᱚᱲ᱾ ᱦᱤᱡᱩᱜ ᱢᱮᱥᱮ᱾ ᱚᱠᱟᱛᱮ ᱤᱫᱤᱧ ᱠᱟᱱᱛᱮ? ᱚᱠᱟᱛᱮ ᱤᱫᱤ? ᱡᱟᱛᱨᱟ ᱧᱮᱞᱤᱧ ᱤᱫᱤᱭᱮᱫ ᱢᱮ ᱫᱚ᱾ ᱡᱟᱛᱨᱟ ᱧᱮᱞ, ᱫᱮᱞᱟ, ᱫᱮᱞᱟ᱾ ᱫᱮᱞᱟ ᱥᱮ ᱞᱚᱜᱚᱱ ᱛᱟᱲᱟᱢ ᱢᱮ᱾ ᱮ, ᱨᱮᱯᱚ᱾ ᱮ, ᱨᱮᱯᱚ ᱭᱟ, ᱦᱮᱡ ᱞᱮᱱ ᱢᱮᱥᱮ᱾ ᱱᱟᱥᱮᱱᱟᱜ ᱫᱟᱹᱲ ᱯᱟᱨᱚᱢ᱾ ᱪᱮᱫ, ᱪᱮᱫ? ᱪᱮᱫ ᱮᱢ ᱪᱤᱠᱟᱹᱭᱮᱫ? ᱪᱮᱫ ᱤᱧ ᱪᱤᱠᱟᱹᱭᱟ ᱢᱟᱱᱮ? ᱭᱟ, ᱟᱢ ᱜᱮ ᱟᱹᱰᱤ ᱟᱨᱡᱮᱱᱴ ᱨᱮᱢ ᱦᱚᱦᱚᱣᱟᱫᱤᱧ ᱫᱚ, ᱤᱧ ᱢᱟ ᱵᱟᱹᱫᱽ ᱨᱤᱧ ᱠᱟᱹᱢᱤᱭᱮᱫ ᱛᱟᱦᱮᱸᱫ, ᱵᱩᱡᱷᱟᱹᱣ᱾ ᱟᱸᱡᱚᱢ ᱢᱮ᱾ ᱡᱩᱫᱤ ᱩᱱᱤ ᱢᱟᱹᱞᱤᱠ ᱤᱧᱟᱹᱜ, ᱵᱟᱹᱫᱽ ᱨᱤᱱᱤᱡ ᱢᱟᱹᱞᱤᱠ ᱤᱧ ᱧᱮᱞᱤᱧ ᱠᱷᱟᱱ, ᱤᱧᱟᱹᱜ ᱛᱮᱦᱮᱧᱟᱜ ᱦᱟᱹᱡᱨᱤ ᱫᱚ ᱯᱩᱨᱟᱹ ᱠᱟᱹᱴᱤ ᱜᱚᱫ ᱠᱟᱜ᱾ ᱠᱟᱹᱴᱤ ᱜᱚᱫ ᱠᱟᱜ ᱛᱟᱢ᱾ ᱱᱩᱭ ᱦᱚᱸ ᱡᱟᱛᱨᱟᱭ ᱧᱮᱞᱟ᱾ ᱦᱳᱭ, ᱱᱩᱭ ᱦᱚᱸᱭ ᱧᱮᱞᱟ ᱤᱭᱟᱹ᱾ ᱦᱚᱸ᱾ ᱭᱟ, ᱪᱮᱫ ᱤᱧ ᱢᱮᱛᱟᱢᱟ? ᱱᱩᱭ ᱪᱟᱢᱯᱟ ᱚᱱᱛᱮᱧ ᱤᱫᱤᱭᱮ ᱠᱟᱱᱟ, ᱵᱩᱡᱷᱟᱹᱣ᱾ ᱭᱟ, ᱡᱟᱛᱨᱟ ᱧᱮᱞ ᱪᱷᱚᱵᱤ ᱛᱮ᱾ ᱦᱟᱯᱮ, ᱟᱸᱡᱚᱢ ᱢᱮ᱾ ᱟᱡ ᱫᱟᱫᱟ ᱦᱟᱸᱜ ᱡᱩᱫᱤ ᱦᱤᱡᱩᱜ ᱟᱭ ᱱᱚᱛᱮ ᱨᱮ, ᱦᱮᱸ᱾ ᱟᱢ ᱧᱟᱢᱮ ᱠᱷᱟᱱᱮᱢ, ᱦᱮᱸ᱾ ᱠᱷᱟᱹᱞᱤ ᱢᱮᱛᱟᱭ ᱢᱮ, ᱠᱩᱞᱤ ᱢᱮᱭᱟᱭ ᱦᱟᱸᱜ, ᱧᱮᱞ ᱠᱟᱫᱮᱭᱟᱢ᱾ ᱟᱢ ᱦᱳᱭ, ᱞᱟᱹᱭ, ᱦᱳᱭ᱾ ᱦᱟᱱᱛᱮ ᱜᱮ ᱩᱫᱩᱜ ᱟᱭ ᱢᱮ᱾ ᱦᱟᱱᱛᱮ ᱜᱮ? ᱦᱳᱭ, ᱟᱯᱮ ᱥᱮᱫ ᱨᱮᱜᱮ, ᱚᱱᱟ ᱵᱟᱲᱜᱮ ᱥᱮᱫ ᱨᱮ, ᱟᱯᱮᱭᱟᱜ ᱵᱟᱲᱜᱮ ᱥᱮᱫ ᱨᱮ᱾ ᱟᱨ ᱡᱩᱫᱤ ᱦᱟᱸᱜ ᱴᱷᱤᱠᱟᱹᱭᱟ, ᱵᱟᱠᱷᱟᱡ ᱦᱟᱸᱜ ᱱᱚᱛᱮ ᱦᱤᱡᱩᱜ ᱟᱭ ᱦᱟᱸᱜ, ᱵᱩᱡᱷᱟᱹᱣ? ᱦᱮᱸ? ᱨᱚᱛᱷᱚᱭᱟ᱾ ᱪᱮᱫᱟᱜ ᱥᱮ ᱟᱢᱮ ᱠᱩᱞᱤ ᱢᱮᱭᱟ, ᱟᱞᱟᱝ ᱞᱟᱝ ᱜᱟᱛᱮᱜ ᱠᱟᱱᱟ ᱥᱮ, ᱟᱢᱮ ᱠᱩᱞᱤ ᱢᱮᱭᱟ᱾ ᱜᱟᱛᱮ ᱢᱟ ᱜᱟᱛᱮ᱾ ᱦᱮᱸ᱾ ᱟᱢ ᱢᱟ ᱴᱷᱤᱠ ᱫᱟᱞ ᱦᱚᱪᱚ ᱞᱟᱝ ᱟᱢ ᱭᱟ᱾ ᱫᱟᱞ ᱪᱮᱫ, ᱪᱮᱫᱟᱜ ᱫᱟᱞ? ᱪᱤᱠᱟᱹ ᱠᱚ ᱴᱷᱤᱠᱟᱹᱭᱟ? ᱪᱤᱠᱟᱹ ᱴᱷᱤᱠᱟᱹᱭᱟ? ᱱᱩᱭ ᱢᱟ ᱵᱟᱭ ᱴᱷᱤᱠᱟᱹ ᱫᱟᱲᱮᱭᱟᱜᱼᱟ, ᱱᱩᱭ ᱢᱟ ᱡᱟᱛᱨᱟ ᱧᱮᱞ ᱛᱮᱠᱚ ᱫᱟᱫᱟᱞᱟ᱾ ᱦᱳᱭ, ᱵᱟᱝ, ᱵᱟᱠᱚ ᱫᱟᱫᱟᱞᱟ, ᱡᱟᱛᱨᱟ ᱧᱮᱞ ᱛᱮ ᱵᱟᱠᱚ ᱫᱟᱫᱟᱞᱟ᱾ ᱯᱷᱟᱭᱴᱤᱝ ᱥᱤᱱ ᱢᱮᱱᱟᱜᱼᱟ ᱥᱮ, ᱚᱱᱮ ᱚᱱᱟ ᱜᱮ ᱫᱟᱫᱟᱞ ᱞᱮᱠᱟ ᱵᱩᱡᱷᱟᱹᱜᱼᱟ᱾ ᱡᱟᱦᱟᱱᱟᱜ ᱜᱮᱢ ᱪᱤᱠᱟᱹ ᱠᱮᱫ, ᱦᱮᱸ᱾ ᱞᱚᱜᱚᱱ ᱪᱤᱠᱟᱹᱭ ᱢᱮ, ᱟᱨ ᱵᱟᱝᱠᱷᱟᱱ ᱤᱧ ᱫᱚ ᱟᱹᱰᱤ ᱵᱚᱛᱚᱨᱤᱧ ᱵᱩᱡᱷᱟᱹᱣᱮᱫᱼᱟ᱾ ᱵᱚᱛᱚᱨᱮᱢ ᱵᱩᱡᱷᱟᱹᱣᱟ? ᱤᱧ ᱵᱟᱝ ᱦᱮᱡ ᱵᱷᱳᱨ ᱟᱞᱚᱢ ᱪᱟᱞᱟᱜᱼᱟ᱾ ᱦᱟᱱᱛᱮᱧ ᱠᱚᱭᱚᱜ ᱦᱟᱛᱟᱲᱮᱜᱼᱟ᱾ ᱭᱟ, ᱦᱟᱱᱛᱮ ᱠᱚᱭᱚᱜ᱾ ᱦᱩᱭᱱᱟ᱾ ᱤᱧ ᱫᱚ ᱡᱟᱛᱨᱟ ᱧᱮᱞ ᱵᱟᱝ ᱚᱠᱟ ᱥᱮᱱ ᱮᱢ ᱵᱷᱮᱡᱟ ᱠᱚᱣᱟ? ᱦᱮᱸ? ᱚᱠᱟ ᱥᱮᱱ ᱮᱢ? ᱦᱟᱱᱛᱮ, ᱦᱟᱱᱛᱮ᱾ ᱦᱟᱱᱛᱮ᱾ ᱠᱚᱭᱚᱜᱟᱢ ᱚᱠᱟ ᱥᱮᱱ? ᱦᱮᱸ? ᱚᱠᱟ ᱥᱮᱱ? ᱦᱟᱱᱛᱮ ᱜᱮ ᱠᱚᱭᱚᱜ᱾ ᱦᱳᱭ, ᱦᱟᱱᱛᱮ᱾ ᱠᱚᱭᱚᱜ ᱦᱚᱸ ᱦᱟᱱᱛᱮ᱾ ᱵᱷᱮᱡᱟ ᱦᱚᱸ ᱦᱟᱱᱛᱮ᱾ ᱵᱷᱮᱡᱟ ᱦᱚᱸ ᱚᱱᱛᱮ᱾ ᱦᱚᱸ᱾ ᱱᱚᱛᱮ ᱟᱞᱚᱢ ᱠᱚᱭᱚᱜ᱾ ᱰᱩᱭᱟᱹ ᱛᱮ ᱟᱞᱚᱢ ᱦᱤᱡᱩᱜᱼᱟ᱾ ᱵᱟᱝ᱾ ᱡᱟᱛᱨᱟ ᱧᱮᱞ ᱵᱟᱭ ᱪᱟᱞᱟᱜᱼᱟ᱾ ᱩᱱᱤ ᱫᱚ ᱤᱭᱟᱹ ᱛᱟᱭᱚᱢ ᱛᱮ ᱦᱟᱸᱜ ᱦᱤᱡᱩᱜᱼᱟᱭ, ᱴᱤᱠᱤᱴ ᱯᱩᱭᱥᱟᱹ ᱵᱟᱹᱱᱩᱜ ᱛᱟᱭᱟ᱾ ᱪᱟᱞᱟᱜ ᱢᱮ᱾ ᱴᱤᱠᱤᱴ ᱯᱩᱭᱥᱟᱹ ᱵᱟᱹᱱᱩᱜ ᱛᱟᱭᱟ᱾ ᱦᱤᱡᱩᱜ ᱢᱮ, ᱦᱤᱡᱩᱜ ᱢᱮ, ᱞᱚᱜᱚᱱ, ᱞᱚᱜᱚᱱ ᱦᱤᱡᱩᱜ ᱢᱮ᱾ ᱭᱟ, ᱟᱪᱪᱷᱟ, ᱟᱞᱮ ᱢᱟᱹᱭ ᱪᱚᱢᱯᱟᱢ ᱧᱮᱞ ᱟᱠᱟᱫᱮᱭᱟ? ᱦᱳᱭ, ᱧᱮᱞ ᱠᱮᱫᱮᱭᱟ᱾ ᱵᱟᱝᱟ, ᱵᱟᱝᱟ, ᱵᱟᱹᱧ ᱧᱮᱞ ᱠᱮᱫᱮᱭᱟ᱾ ᱵᱟᱢ ᱧᱮᱞ ᱟᱠᱟᱫᱮᱭᱟ ᱢᱮᱱᱛᱮ ᱟᱨᱦᱚᱸ ᱵᱟᱢ ᱧᱮᱞ ᱟᱠᱟᱫᱮᱭᱟᱢ ᱞᱟᱹᱭ ᱠᱮᱜᱼᱟ᱾ ᱭᱟ, ᱫᱟᱫᱟ, ᱪᱮᱫ ᱤᱧ ᱞᱟᱹᱭᱟ? ᱭᱟ, ᱚᱱᱮ ᱵᱟᱨᱥᱤᱧ ᱢᱟᱲᱟᱝ ᱨᱤᱧ ᱧᱮᱞ ᱞᱮᱫᱮᱭᱟ᱾ ᱚᱦᱚ, ᱵᱟᱨᱥᱤᱧ ᱢᱟᱲᱟᱝ ᱨᱮ, ᱞᱮᱦᱟ ᱨᱮ᱾ ᱛᱮᱦᱮᱧ ᱫᱚ ᱵᱟᱢ ᱧᱮᱞ ᱟᱠᱟᱫᱮᱭᱟ? ᱵᱟᱝᱟ, ᱵᱟᱝᱟ, ᱵᱟᱹᱧ ᱧᱮᱞ ᱠᱟᱫᱮᱭᱟ᱾ ᱟᱪᱪᱷᱟ, ᱨᱚᱛᱷᱚᱢ ᱧᱮᱞ ᱟᱠᱟᱫᱮᱭᱟ? ᱨᱚᱛᱷᱚ, ᱨᱚᱛᱷᱚ? ᱦᱚᱸ, ᱦᱚᱸ, ᱧᱮᱞ ᱠᱮᱫᱮᱭᱟ, ᱨᱚᱛᱷᱚ ᱫᱚᱧ ᱧᱮᱞ ᱠᱮᱫᱮᱭᱟ ᱯᱩᱨᱟ᱾ ᱧᱮᱞ ᱟᱠᱟᱫᱮᱭᱟᱢ? ᱦᱳᱭ᱾ ᱚᱠᱟ ᱥᱮᱫ ᱪᱟᱞᱟᱣᱮᱱᱟ? ᱵᱟᱝᱟ, ᱵᱟᱹᱧ ᱧᱮᱞ ᱠᱟᱫᱮᱭᱟ᱾ ᱵᱟᱝᱟ, ᱵᱟᱹᱧ ᱧᱮᱞ ᱠᱟᱫᱮᱭᱟ, ᱵᱟᱹᱧ ᱧᱮᱞ ᱠᱟᱫᱮᱭᱟ᱾ ᱤᱧ ᱫᱚ ᱟᱹᱰᱤ ᱚᱡᱚᱵ ᱞᱮᱠᱟᱱ ᱦᱚᱲ, ᱦᱚᱸᱧ ᱧᱮᱞ ᱠᱟᱫᱮᱭᱟ ᱞᱟᱹᱭ ᱠᱮᱭᱟ, ᱵᱟᱹᱧ ᱧᱮᱞ ᱠᱟᱫᱮᱭᱟᱢ ᱞᱟᱹᱭ ᱠᱮᱭᱟ᱾ ᱦᱳᱭ, ᱧᱮᱞ ᱫᱩᱧ ᱧᱮᱞ ᱠᱮᱫᱮᱭᱟ, ᱵᱟᱝᱟ, ᱵᱟᱹᱧ ᱧᱮᱞ ᱠᱮᱫᱮᱭᱟ᱾ ᱚᱠᱟ ᱥᱮᱫ ᱠᱤᱱ ᱪᱟᱞᱟᱣᱮᱱᱟ? ᱚᱠᱟ ᱥᱮᱱ ᱵᱟᱝ? ᱦᱳᱭ᱾ ᱱᱚᱛᱮ ᱠᱤᱱ ᱪᱟᱞᱟᱣ ᱠᱟᱱᱟ, ᱢᱮᱱᱠᱷᱟᱱ ᱵᱟᱹᱧ ᱞᱟᱹᱭᱟ᱾ ᱟᱹᱰᱤ ᱵᱟᱜᱚ ᱦᱚᱲ ᱫᱚ ᱱᱚᱛᱮ ᱠᱤᱱ ᱪᱟᱞᱟᱣ ᱠᱟᱱᱟ, ᱵᱟᱹᱧ ᱞᱟᱹᱭᱟ᱾ ᱟᱢ ᱫᱚ ᱟᱸᱡᱚᱢ ᱢᱮ ᱫᱟᱫᱟ, ᱦᱮᱸ᱾ ᱤᱧ ᱨᱚᱦᱮᱫ ᱜᱮᱫᱤᱧ ᱨᱮᱦᱚᱸ, ᱫᱟᱞ ᱜᱮᱫᱤᱧ ᱨᱮᱦᱚᱸ, ᱢᱮᱱᱠᱷᱟᱱ ᱵᱟᱹᱧ ᱞᱟᱹᱭᱟ᱾ ᱟᱨ ᱠᱷᱚᱵᱚᱨᱫᱟᱨᱤᱧ ᱢᱮᱛᱟᱢ ᱠᱟᱱᱟ, ᱱᱚᱛᱮ ᱫᱚ ᱟᱞᱚᱢ ᱪᱟᱞᱟᱜᱼᱟ, ᱦᱟᱱᱛᱮ ᱜᱮ ᱪᱟᱞᱟᱜ ᱢᱮ᱾ ᱟᱹᱰᱤ, ᱡᱟᱦᱟᱱᱟᱜ ᱠᱟᱛᱷᱟ ᱮᱸᱜᱟᱛᱮ ᱠᱩᱞᱤ ᱠᱟᱫᱟ, ᱩᱞᱴᱟᱹ ᱩᱞᱴᱟᱹ ᱞᱟᱹᱭᱟ᱾ ᱮ, ᱥᱟᱸᱜᱟᱛ᱾ ᱪᱮᱫ ᱥᱟᱸᱜᱟᱛ? ᱦᱮᱸ? ᱪᱮᱫ ᱢᱟᱥᱮ ᱞᱟᱹᱭ ᱢᱮ? ᱮ ᱵᱟᱯ ᱨᱮ ᱥᱟᱸᱜᱟᱛ᱾ ᱱᱚᱝᱠᱟ ᱦᱚᱨ ᱫᱷᱟᱨᱮ ᱨᱮ ᱛᱤᱸᱜᱩ ᱠᱟᱱ᱾ ᱟᱢ ᱢᱟ ᱥᱟᱸᱜᱟᱛ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ, ᱠᱷᱟᱹᱞᱤ ᱞᱟᱡᱟᱣ ᱦᱚᱪᱚᱭᱤᱧᱟᱢ᱾ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱪᱮᱫ ᱞᱟᱡᱟᱣ ᱵᱟᱲᱟᱜ ᱠᱟᱱᱟ? ᱞᱟᱡᱟᱣ ᱵᱟᱲᱟᱜ᱾ ᱪᱮᱫ ᱮ ᱞᱟᱡᱟᱜ ᱠᱟᱱᱟ ᱱᱤᱛᱚᱜ? ᱟᱢ ᱥᱟᱸᱜᱟᱛᱮᱢ ᱵᱩᱡᱷᱟᱹᱣ ᱫᱟᱲᱮᱭᱟᱜᱼᱟ? ᱤᱧ ᱫᱚ ᱟᱢ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ, ᱰᱷᱤᱪᱚᱝ ᱜᱮᱭᱟᱞᱟᱝ᱾ ᱰᱷᱩᱥᱤᱝ ᱜᱮᱭᱟᱞᱟᱝ᱾ ᱵᱟᱭ ᱵᱩᱡᱷᱟᱹᱣ ᱫᱟᱲᱮᱭᱟᱜ ᱠᱟᱱᱟ ᱱᱩᱭ᱾ ᱟᱢ ᱫᱚᱞᱤᱧ ᱪᱤᱠᱟᱹ ᱵᱟᱲᱟ ᱠᱮᱫᱟ? ᱦᱮᱸ? ᱟᱢ ᱫᱚᱞᱤᱧ ᱪᱤᱠᱟᱹ ᱫᱚᱱ ᱞᱟᱴᱷᱟᱜ ᱠᱟᱱᱟᱢ᱾ ᱟᱢ ᱫᱚᱱ ᱞᱟᱴᱷᱟᱜ ᱠᱟᱱᱟ, ᱤᱧ ᱫᱚᱞᱤᱧ ᱵᱟᱹᱜᱤᱭᱟᱢᱟ᱾ ᱫᱚᱱ ᱞᱟᱴᱷᱟᱜ ᱠᱟᱱᱟᱢ ᱤᱧ ᱥᱟᱞᱟᱜ᱾ ᱠᱟᱛᱷᱟ ᱫᱚ ᱦᱩᱭᱩᱜ ᱠᱟᱱᱟ, ᱦᱮᱸ, ᱪᱮᱫ ᱠᱷᱟᱹᱛᱤᱨ ᱯᱷᱳᱱ ᱵᱟᱵᱤᱱ ᱨᱤᱥᱤᱵᱷ? ᱳ, ᱚᱱᱟ ᱠᱟᱛᱷᱟ᱾ ᱯᱷᱳᱱ ᱫᱚ ᱪᱟᱨᱡᱽ ᱵᱟᱹᱱᱩᱜ ᱟᱠᱟᱫᱟ᱾ ᱪᱟᱨᱡᱽ ᱵᱟᱹᱱᱩᱜᱼᱟ, ᱱᱟᱰᱮᱢ ᱩᱠᱩ ᱵᱟᱲᱟᱭᱮᱫᱼᱟ ᱱᱚᱣᱟ ᱫᱚ, ᱱᱚᱣᱟ ᱫᱚ᱾ ᱪᱟᱨᱡᱽ ᱵᱟᱹᱱᱩᱜᱼᱟ᱾ ᱱᱚᱰᱮ ᱫᱚ ᱪᱟᱨᱡᱽ ᱯᱮᱨᱮᱡ ᱟᱠᱟᱱ ᱛᱮ ᱚᱰᱚᱠᱚᱜ ᱠᱟᱱᱟ, ᱱᱟᱛᱮ ᱠᱷᱚᱡ ᱞᱟᱹᱭ ᱚᱰᱚᱠᱚᱜ ᱠᱟᱱᱟ ᱟᱨᱦᱚᱸ᱾ ᱪᱟᱨᱡᱽ ᱛᱤᱥᱚᱜ ᱞᱮ ᱚᱰᱚᱠᱚᱜᱼᱟ? ᱚᱱᱟ ᱢᱟ ᱵᱷᱤᱛᱤᱨ ᱨᱮᱜᱮ ᱥᱟᱢᱵᱟᱣ᱾ ᱟᱡ ᱜᱮᱞᱮ ᱚᱰᱚᱠ ᱦᱚᱪᱚᱭᱮᱭᱟ ᱥᱮ? ᱢᱚᱪᱟ ᱛᱮᱞᱮ ᱚᱰᱚᱠ ᱦᱚᱪᱚᱭᱟ᱾ ᱪᱟᱨᱡᱽ ᱵᱟᱹᱱᱩᱜᱼᱟ᱾ ᱢᱤᱫᱴᱮᱱ ᱵᱤᱱ ᱯᱷᱳᱱ ᱠᱟᱣᱱᱟ, ᱡᱟᱦᱟᱸᱭ ᱜᱮᱛᱚ ᱢᱤᱫ ᱦᱚᱲ ᱢᱟ ᱨᱤᱥᱤᱵᱷ ᱠᱟᱱᱟ᱾ ᱭᱟ, ᱛᱤ ᱛᱮ ᱵᱟᱵᱮᱱ ᱨᱤᱥᱤᱵᱷ ᱮᱜᱼᱟ, ᱡᱟᱸᱜᱟ ᱛᱮ ᱨᱮᱦᱚᱸ ᱢᱤᱫ ᱫᱷᱟᱣ ᱜᱟᱱ ᱚᱛᱟ᱾ ᱯᱩᱭᱥᱟᱹ ᱮᱢ ᱠᱟᱛᱮᱧ ᱠᱤᱨᱤᱧ ᱟᱠᱟᱫ, ᱡᱟᱸᱜᱟ ᱛᱤᱧ ᱨᱤᱥᱤᱵᱷᱟ᱾ ᱚ, ᱯᱩᱭᱥᱟᱹ ᱮᱢ ᱠᱟᱛᱮᱢ ᱠᱤᱨᱤᱧ ᱠᱮᱜᱼᱟ, ᱡᱟᱸᱜᱟ ᱛᱮ ᱵᱟᱢ ᱢᱚᱴᱷᱮ ᱵᱟᱝᱟ᱾ ᱛᱚᱵᱮ ᱫᱚ ᱛᱤ ᱢᱚᱬᱮ ᱜᱚᱴᱟᱝ 10ᱴᱤ ᱦᱮᱱᱟᱜ ᱛᱟᱢᱟ ᱠᱟᱹᱴᱩᱵ᱾ ᱢᱤᱫᱴᱟᱝ ᱠᱟᱹᱴᱩᱵ ᱦᱚᱸ ᱯᱷᱨᱤ ᱵᱟᱹᱱᱩᱜᱼᱟ᱾ ᱵᱟᱹᱱᱩᱜᱼᱟ ᱯᱮᱲᱟ᱾ ᱵᱟᱹᱱᱩᱜᱼᱟ ᱢᱤᱫᱴᱟᱝ? ᱵᱟᱝ᱾ ᱥᱤᱫᱷᱟᱹ ᱥᱤᱫᱷᱟᱹ ᱞᱟᱹᱭ ᱵᱤᱱ, ᱯᱚᱴᱟᱜ ᱟᱹᱵᱤᱱ ᱥᱮ ᱵᱟᱝ? ᱯᱚᱴᱟᱣ, ᱚᱱᱟ ᱦᱚᱸ ᱟᱢ ᱥᱟᱞᱟᱜ᱾ ᱪᱷᱤ, ᱤᱧ ᱫᱚ ᱵᱟᱹᱧ ᱪᱟᱞᱟᱜᱼᱟ᱾ ᱡᱟᱦᱟᱸᱭ ᱜᱮ, ᱡᱟᱦᱟᱸᱭ ᱜᱮ ᱨᱮᱵᱮᱱ ᱵᱤᱱ ᱥᱮ, ᱛᱮᱦᱮᱧ ᱜᱤᱧ ᱤᱫᱤ ᱩᱛᱟᱹᱨ ᱵᱤᱱᱟ᱾ ᱤᱧᱟᱹᱜ ᱯᱷᱳᱱ ᱡᱚᱸᱫᱽᱨᱟᱭᱮᱱ ᱛᱤᱧᱟ᱾ ᱡᱚᱸᱫᱽᱨᱟᱭᱮᱱᱟ? ᱦᱮᱸ? ᱪᱮᱫ ᱚᱠᱟ ᱤᱭᱟᱹ ᱠᱷᱚᱱᱮ ᱦᱤᱡᱩᱜ ᱠᱟᱱᱟ ᱱᱩᱭ ᱫᱚ ᱞᱚᱥᱚᱫ ᱠᱚ ᱥᱟᱵ ᱟᱛᱮ? ᱡᱚᱸᱫᱽᱨᱟᱭᱮᱱᱟ? ᱤᱧ ᱫᱚ ᱵᱟᱹᱧ ᱠᱩᱥᱤᱭᱟᱜᱼᱟ ᱛᱚᱵᱮ᱾ ᱦᱮᱸ? ᱤᱧ ᱦᱚᱸ ᱵᱟᱹᱧ ᱠᱩᱥᱤᱭᱟᱜᱼᱟ ᱱᱩᱭ ᱫᱚ᱾ ᱡᱚᱸᱫᱽᱨᱟᱭᱮᱱᱟ ᱥᱮ ᱯᱷᱳᱱ ᱥᱟᱵ ᱛᱮ ᱡᱚᱸᱫᱽᱨᱟᱭᱮᱱᱟ? ᱡᱚᱸᱫᱽᱨᱟᱭᱮᱱ ᱛᱤᱧᱟ ᱱᱤᱛ ᱜᱮ᱾ ᱡᱚᱸᱫᱽᱨᱟᱭᱮᱱᱟ? ᱟᱫᱚ ᱪᱮᱫᱟᱜ ᱮᱢ ᱵᱷᱟᱸᱫᱩᱲᱟ? ᱟᱨ ᱛᱚᱵᱮ ᱡᱮ? ᱞᱟᱡᱟᱣ ᱥᱚᱨᱚᱢ ᱠᱚᱫᱚ ᱵᱟᱹᱱᱩᱜ ᱛᱟᱢᱟ, ᱵᱷᱟᱸᱫᱩᱲ ᱦᱚᱪᱚᱭᱮᱫ ᱢᱮᱭᱟ᱾ ᱛᱚᱵᱮ ᱡᱮ ᱥᱟᱸᱜᱟᱛ ᱠᱚᱲᱟ ᱫᱚ ᱚᱠᱟ ᱞᱮᱠᱟ ᱵᱤᱱ ᱢᱚᱱᱮ ᱠᱟᱱᱟ? ᱨᱟᱪᱟᱜ ᱮᱢ ᱧᱮᱞ᱾ ᱦᱟᱯᱮ, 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 ᱦᱟᱯᱮ᱾ ᱪᱮᱫ ᱱᱟ ᱚᱴᱟᱜ ᱞᱟᱹᱭᱟ? ᱤᱧ ᱫᱚ ᱠᱷᱟᱹᱞᱤᱧ ᱡᱚᱴᱮᱫ ᱠᱮᱫ ᱵᱤᱱᱟ᱾ ᱟᱹᱵᱤᱱ ᱡᱚᱠᱷᱚᱱ ᱵᱤᱱ ᱞᱟᱹᱭᱮᱜᱼᱟ, ᱚᱱᱟ ᱡᱚᱴᱮᱫ ᱛᱮ ᱡᱚᱠᱷᱚᱱ ᱵᱤᱱ ᱡᱚᱫ ᱵᱟᱲᱟᱭᱟ, ᱚᱱᱟ ᱥᱟᱹᱲᱤᱧ ᱡᱚᱴᱮᱫ ᱠᱮᱜᱼᱟ, ᱢᱟ ᱥᱟᱹᱲᱤ ᱵᱷᱟᱸᱫᱩᱲ ᱵᱤᱱ᱾ ᱚᱱᱟᱧ ᱢᱮᱛᱟ ᱵᱤᱱ ᱠᱟᱱᱟ᱾ ᱵᱟᱹᱞᱤᱧ ᱵᱷᱟᱸᱫᱩᱲᱟ᱾ ᱥᱟᱸᱜᱟᱛ ᱠᱚᱲᱟ ᱯᱟᱣᱟᱨ ᱵᱟᱹᱵᱤᱱ ᱧᱮᱞ ᱠᱟᱜᱼᱟ᱾ ᱳᱭ ᱩᱰᱤ ᱯᱟᱣᱟᱨ ᱛᱟᱢ ᱥᱟᱸᱜᱟᱛ ᱠᱩᱲᱤ᱾ ᱤᱱᱠᱟᱹ ᱱᱤᱝᱠᱟᱹ ᱥᱟᱸᱜᱟᱛ ᱫᱚ ᱵᱟᱝᱟ, ᱱᱤᱡᱚᱨ ᱥᱟᱸᱜᱟᱛ ᱠᱩᱲᱤ ᱠᱟᱱᱟ ᱵᱤᱱ ᱢᱮᱱ ᱫᱚ ᱡᱟᱹᱥᱛᱤ ᱵᱟᱹᱵᱤᱱ ᱯᱷᱩᱴᱟᱹᱱᱤ ᱫᱟᱲᱮᱭᱟᱜᱼᱟ᱾ ᱢᱚᱱᱮᱭᱟᱹᱧ ᱡᱩᱫᱤ ᱵᱟᱱᱟ ᱦᱚᱲ ᱵᱟᱨ ᱛᱟᱨᱮᱱ ᱨᱮ ᱜᱚᱜ ᱠᱟᱛᱮᱧ ᱤᱫᱤ ᱵᱤᱱᱟ᱾ ᱟᱞᱟᱝ ᱟᱡ ᱜᱚᱜ ᱠᱟᱛᱮ ᱞᱟᱝ ᱤᱫᱤ ᱫᱟᱲᱮᱭᱟᱭᱟ, ᱟᱞᱟᱝ ᱮ ᱜᱚᱜ ᱞᱟᱦᱟ ᱞᱮᱭᱟ᱾ ᱚᱱᱟ ᱜᱮᱛᱚ᱾ ᱢᱟᱱᱮ ᱦᱚᱯᱚᱱ ᱦᱚᱯᱚᱱᱮ ᱧᱮᱞᱚᱜ ᱠᱟᱱᱟ, ᱟᱹᱞᱤᱧ ᱤᱧ ᱛᱤᱱᱟᱹᱜ ᱠᱮᱡᱤ ᱦᱩᱭᱩᱜᱼᱟ ᱢᱟᱥᱮ? ᱛᱤᱱᱟᱹᱜ ᱠᱮᱡᱤ? 70 ᱠᱮᱡᱤ ᱤᱧ ᱦᱩᱭᱩᱜ ᱟᱹᱧ ᱮᱠᱞᱟ ᱛᱮᱜᱮ᱾ 70 ᱤᱧ ᱠᱮᱡᱤ᱾ ᱵᱟᱲᱟᱭᱟᱢ ᱛᱤᱱᱟᱹᱜ? 50᱾ ᱢᱟᱱᱮ 7 ᱨᱟᱹᱥᱩᱱ 70, ᱟᱢ 5 ᱨᱟᱹᱥᱩᱱ 50᱾ ᱚᱦᱚ᱾ ᱟᱢ ᱫᱚ ᱛᱤᱱᱟᱹᱜ? ᱤᱧᱟᱹᱜ ᱵᱤᱱ ᱵᱟᱲᱟᱭᱟ? ᱦᱮᱸ? 2 ᱠᱩᱭᱤᱱᱴᱟᱞ᱾ ᱦᱮᱸ, ᱚᱱᱟ ᱦᱚᱸ ᱵᱟᱝ ᱞᱟᱸᱫᱟ ᱛᱮᱵᱤᱱ ᱚᱴᱟᱝ ᱜᱚᱫᱮᱜᱼᱟ᱾ ᱵᱟᱝᱟ, ᱵᱟᱹᱵᱤᱱ ᱯᱟᱹᱛᱭᱟᱹᱜ ᱠᱟᱱᱟ᱾ 2 ᱠᱩᱭᱤᱱᱴᱟᱞ ᱤᱧ ᱦᱩᱭᱩᱜᱼᱟ ᱥᱮ ᱵᱟᱝᱟ, ᱪᱮᱫ ᱵᱤᱱ ᱞᱟᱸᱫᱟᱭᱮᱫᱼᱟ? ᱳᱡᱚᱱᱚᱜᱼᱟ ᱵᱚᱱ᱾ ᱢᱟᱥᱮ ᱞᱮ ᱛᱩᱞ ᱢᱮ᱾ ᱛᱩᱞ ᱫᱚ ᱵᱟᱝᱟ, ᱳᱡᱚᱱ, ᱳᱡᱚᱱᱚᱜᱼᱟ ᱵᱚᱱ᱾ ᱚᱠᱟ ᱨᱮᱵᱚ ᱳᱡᱚᱱᱟ? ᱳᱡᱚᱱᱚᱜᱼᱟ ᱵᱚᱱ ᱤᱱᱟᱹ ᱯᱚᱨᱮ᱾ ᱦᱟᱯᱮ, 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 ᱦᱟᱯᱮ᱾ ᱪᱤᱠᱟᱹᱜ ᱠᱟᱱᱟ ᱱᱚᱰᱮ? ᱥᱤᱫᱷᱟᱹ ᱦᱟᱯᱮ᱾ ᱞᱟᱹᱭ ᱠᱷᱟᱱ᱾ ᱟᱢ 70ᱢ ᱞᱟᱹᱭ ᱠᱮᱜᱼᱟ᱾ ᱦᱮᱸ᱾ 7 ᱠᱮᱡᱤᱢ ᱦᱩᱭᱩᱜᱼᱟ᱾ ᱚᱠᱟᱨᱮ? ᱟᱢ 50ᱮᱢ ᱞᱟᱹᱭᱮᱜᱼᱟ᱾ ᱦᱮᱸ᱾ 25 ᱠᱮᱡᱤᱢ ᱦᱩᱭᱩᱜᱼᱟ᱾ ᱦᱮᱸ? ᱯᱷᱩᱭᱮᱱ ᱡᱩᱫᱤ ᱱᱚᱛᱮ, ᱦᱳᱭ ᱵᱟᱹᱞᱴᱩ ᱞᱮᱠᱟ ᱵᱤᱱ ᱚᱴᱟᱝᱚᱜᱼᱟ᱾ ᱠᱷᱟᱹᱞᱤ ᱟᱹᱠᱤᱱᱟᱜ ᱠᱟᱛᱷᱟ ᱜᱮ᱾ ᱱᱩᱭ ᱫᱚ ᱟᱡᱟᱜ ᱠᱟᱛᱷᱟ ᱜᱮ ᱵᱚᱠᱚᱞ ᱵᱚᱠᱚᱞ᱾ ᱪᱚᱞᱚ, ᱟᱞᱟᱝ ᱞᱟᱝ ᱦᱟᱯᱮ, ᱟᱸᱡᱚᱢ ᱵᱤᱱ᱾ ᱪᱮᱫ ᱞᱟᱹᱭᱟᱢ? ᱟᱸᱡᱚᱢ ᱵᱤᱱ ᱤᱧᱟᱹᱜ ᱵᱮᱥ ᱠᱟᱛᱷᱟ᱾ ᱵᱩᱡᱷᱟᱹᱣ ᱥᱟᱸᱜᱟᱛ? ᱯᱩᱨᱟᱹ ᱥᱟᱹᱨᱤ ᱥᱟᱹᱨᱤᱧ ᱞᱟᱹᱭᱮᱜᱼᱟ, ᱥᱤᱨᱤᱭᱟᱥ ᱞᱤᱧ ᱞᱟᱹᱭᱮᱜᱼᱟ᱾ ᱟᱪᱪᱷᱟ᱾ ᱥᱟᱸᱜᱟᱛ, I love you. ᱚᱠᱟᱛᱮ ᱵᱤᱱ ᱜᱚᱜ ᱟᱹᱜᱩ ᱠᱤᱫᱤᱧᱟ ᱤᱧ ᱫᱚ? ᱚᱠᱟᱛᱤᱧ ᱜᱚᱜ ᱟᱹᱜᱩ ᱠᱮᱫ ᱢᱮᱭᱟ? ᱱᱩᱭᱮᱢ ᱪᱤᱱᱦᱟᱹᱣ ᱠᱟᱫᱮᱭᱟ, ᱱᱩᱭ? ᱱᱩᱭᱮᱢ ᱪᱤᱱᱦᱟᱹᱣ ᱠᱟᱫᱮᱭᱟ? ᱱᱩᱭ ᱟᱨ ᱚᱠᱚᱭ? ᱚᱠᱚᱭ? ᱦᱮᱸ? ᱱᱩᱭ ᱚᱠᱚᱭ? ᱯᱟᱜᱽᱞᱤ ᱵᱩᱲᱦᱤ᱾ ᱦᱟᱯᱮ, ᱦᱟᱯᱮ, ᱟᱲᱟᱜ ᱞᱮ᱾ ᱦᱚᱸ᱾ ᱚᱠᱚᱭ ᱠᱟᱱᱟᱭ? ᱦᱮᱸ? ᱚᱠᱚᱭ ᱠᱟᱱᱟᱭ? ᱱᱩᱭ ᱯᱟᱜᱽᱞᱤ ᱫᱚ ᱤᱭᱟᱹ, ᱚᱠᱚᱭ ᱠᱟᱱᱟᱭ? ᱵᱩᱡᱷᱟᱹᱣ ᱥᱮ ᱵᱩᱰᱷᱤ, ᱱᱩᱭ ᱤᱧᱤᱡ ᱵᱚᱠᱟ ᱢᱮᱥᱨᱟ, ᱱᱩᱭ ᱧᱮᱞ ᱜᱮ ᱥᱮ ᱵᱤᱱ ᱧᱮᱞᱮ ᱠᱟᱱᱟ, ᱡᱚ ᱦᱟᱨᱟ ᱡᱩᱣᱟᱹᱱ ᱟᱠᱟᱱᱟᱭ᱾ ᱦᱮᱸ᱾ ᱠᱤᱱᱛᱩ ᱱᱩᱭ ᱵᱚᱠᱟ ᱜᱮᱭᱟ, ᱱᱩᱭ ᱤᱧᱤᱡ ᱵᱚᱠᱟ ᱢᱮᱥᱨᱟ, ᱱᱩᱭ ᱱᱚᱝᱠᱟ ᱦᱟᱢᱟᱞ ᱦᱚᱲᱢᱚ ᱦᱚᱪᱚ ᱟᱠᱟᱫᱮᱭᱟ᱾ ᱥᱟᱹᱨᱤ, ᱥᱟᱹᱨᱤ ᱞᱟᱹᱭ᱾ ᱵᱟᱝᱟ, ᱵᱟᱝᱟ᱾ ᱟᱨ ᱱᱚᱝᱠᱟ ᱛᱮ ᱟᱹᱵᱤᱱ ᱵᱤᱱ ᱯᱟᱹᱛᱭᱟᱹᱜ ᱠᱟᱱᱟ, ᱟᱹᱵᱤᱱ ᱥᱟᱞᱟᱜ ᱱᱩᱭ ᱨᱚᱲ ᱠᱟᱱᱟ ᱟᱨ ᱱᱩᱭ ᱤᱫᱤ ᱵᱤᱱᱟ ᱟᱨ ᱱᱩᱭ ᱵᱟᱯᱞᱟ? ᱟᱹᱰᱤ ᱥᱤᱵᱤᱞ ᱥᱤᱵᱤᱞ ᱜᱟᱞᱢᱟᱨᱟᱣ ᱟᱹᱞᱤᱧ ᱠᱟᱱᱟ᱾ ᱱᱩᱭ ᱤᱧᱤᱡ ᱢᱮᱥᱨᱟ ᱱᱩᱭ ᱱᱚᱝᱠᱟ ᱟᱠᱟᱫᱮᱭᱟ᱾ ᱟᱢ ᱱᱚᱝᱠᱟ ᱟᱠᱟᱫᱮᱭᱟᱢ ᱥᱮ ᱵᱟᱝᱟ ᱞᱟᱹᱭ ᱢᱮ? ᱦᱟᱯᱮ, ᱵᱮᱥ ᱴᱷᱤᱠ ᱤᱧ ᱧᱮᱞ ᱞᱮᱜᱮ᱾ ᱱᱚᱣᱟ ᱞᱟᱡ ᱨᱮ ᱜᱤᱫᱽᱨᱟᱹ ᱫᱚ ᱥᱟᱸᱜᱟᱛᱤᱡ᱾ ᱥᱟᱹᱨᱤ, ᱜᱚᱝᱠᱮ, ᱮ, ᱥᱟᱸᱜᱟᱛ, ᱥᱟᱸᱜᱟᱛ, ᱦᱟᱯᱮ, ᱜᱚᱝᱠᱮ, ᱥᱟᱸᱜᱟᱛ᱾ ᱮ, ᱵᱤᱴᱤ, ᱮ, ᱦᱟᱯᱮ, ᱦᱟᱯᱮ᱾ ᱛᱷᱤᱨ ᱠᱚᱜ ᱢᱮ, ᱛᱷᱤᱨ ᱠᱚᱜ ᱢᱮ᱾ ᱮᱲᱮ ᱠᱟᱛᱷᱟ, ᱮᱲᱮ ᱠᱟᱛᱷᱟ ᱠᱤᱱ ᱞᱟᱹᱭᱮᱜᱼᱟ ᱱᱩᱠᱤᱱ᱾ ᱮᱲᱮ ᱠᱟᱛᱷᱟ, ᱮᱲᱮ ᱠᱟᱛᱷᱟ, ᱧᱮᱞᱟᱢ ᱱᱟᱦᱟᱜ, ᱮᱲᱮ ᱠᱟᱛᱷᱟ, ᱮᱲᱮ ᱠᱟᱛᱷᱟ᱾ ᱤᱧᱤᱡ ᱢᱮᱥᱨᱟᱢ ᱵᱟᱯᱞᱟᱜᱼᱟ ᱥᱮ ᱵᱟᱝ? ᱦᱮᱸ? ᱵᱟᱯᱞᱟᱜ ᱟᱢ ᱥᱮ ᱵᱟᱝᱟ? ᱱᱩᱭ ᱮᱲᱮ ᱠᱟᱛᱷᱟ ᱞᱟᱹᱭᱟᱭ, ᱮᱲᱮ ᱠᱟᱛᱷᱟ᱾ ᱮᱲᱮ ᱠᱟᱛᱷᱟ? ᱦᱮᱸ? ᱮᱲᱮ ᱠᱟᱛᱷᱟ᱾ ᱢᱮᱱᱮᱜᱼᱟᱭ, ᱮᱲᱮ ᱠᱟᱛᱷᱟ ᱢᱮᱱᱮᱜᱼᱟᱭ ᱱᱩᱭ᱾ ᱦᱳᱭ, ᱦᱳᱭ, ᱱᱚᱣᱟ ᱫᱚ ᱮᱲᱮ ᱠᱟᱛᱷᱟ ᱠᱟᱱᱟ᱾ ᱱᱩᱭ ᱟᱢ ᱥᱟᱞᱟᱜ ᱥᱩᱞᱩᱠ ᱥᱟᱹᱜᱟᱹᱭ ᱫᱚᱦᱚ ᱟᱠᱟᱫ ᱥᱮ ᱵᱟᱝᱟ? ᱫᱩᱞᱟᱹᱲ ᱟᱠᱟᱫ ᱢᱮᱭᱟ ᱥᱮ ᱵᱟᱝᱟ ᱞᱟᱹᱭ ᱢᱮᱥᱮ? ᱦᱚᱸ, ᱱᱩᱭᱤᱧ ᱫᱩᱞᱟᱹᱲ ᱠᱟᱫᱤᱧᱟ᱾ ᱦᱮᱸ? ᱦᱳᱭ᱾ ᱪᱮᱞᱮ? ᱟᱨᱦᱚᱸ, ᱟᱸᱡᱚᱢ ᱠᱮᱭᱟ ᱵᱤᱱ, ᱟᱹᱵᱤᱱ ᱵᱤᱱ ᱟᱸᱡᱚᱢ ᱠᱮᱭᱟ? ᱟᱹᱵᱤᱱ ᱵᱤᱱ ᱟᱸᱡᱚᱢ ᱠᱮᱭᱟ ᱛᱚ? ᱥᱟᱸᱜᱟᱛ᱾ ᱟᱢ ᱠᱷᱟᱹᱞᱤ ᱚᱠᱟ ᱞᱮᱠᱟ ᱮᱸᱰᱟᱜ ᱵᱟᱲᱟ ᱞᱤᱧᱟ ᱵᱟᱝ᱾ ᱟᱢ ᱞᱟᱹᱭ ᱢᱮ, ᱤᱧ ᱥᱟᱸᱜᱟᱛ᱾ ᱱᱩᱭ ᱫᱚ ᱯᱟᱜᱽᱞᱤ ᱜᱮᱭᱟᱭ, ᱮᱲᱮ ᱜᱮᱭᱟᱭ, ᱤᱧ ᱯᱟᱜᱽᱞᱤ, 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 ᱧᱮᱞᱟᱢ᱾ ᱤᱧᱤᱡ ᱢᱮᱥᱨᱟᱢ ᱵᱟᱯᱞᱟᱜᱼᱟ ᱥᱮ ᱵᱟᱝᱟ? ᱯᱟᱜᱽᱞᱤ ᱜᱮ ᱨᱮᱦᱚᱸ ᱴᱷᱤᱠᱟᱹ ᱠᱟᱜ ᱠᱚᱣᱟ ᱦᱚᱲ ᱫᱚ ᱚᱠᱚᱭ ᱤᱧ ᱞᱟᱹᱭ ᱠᱟᱫᱤᱧᱟᱭ, ᱵᱟᱯᱞᱟ ᱤᱫᱤᱧᱟᱭ᱾ ᱵᱟᱝᱟ, ᱵᱟᱝᱟ, ᱛᱤᱥᱤᱧ ᱧᱮᱞ ᱢᱮ, ᱤᱧ ᱫᱚ ᱵᱟᱹᱧ ᱤᱫᱤᱭᱟ᱾ ᱤᱱᱟᱹ ᱦᱤᱞᱳᱜ ᱞᱟᱹᱭ ᱠᱟᱫᱤᱧᱟᱢ ᱚᱱᱟ ᱤᱭᱟᱹ ᱨᱮ, ᱚᱱᱟ ᱪᱟᱴᱟᱱ ᱴᱷᱮᱡ, ᱵᱟᱯᱞᱟ ᱤᱫᱤᱧᱟ ᱢᱮᱱᱛᱮ᱾ ᱪᱮᱫᱟᱜ ᱱᱚᱝᱠᱟ ᱫᱚ? ᱞᱟᱹᱭ ᱢᱮ, ᱞᱟᱹᱭ ᱢᱮ᱾ ᱵᱚᱠᱟ ᱜᱮᱭᱟ ᱢᱮᱱᱛᱮ ᱩᱱᱟᱹᱜ ᱯᱷᱟᱭᱫᱟ ᱵᱟᱯᱞᱟᱜ ᱟᱢ ᱥᱮ ᱵᱟᱝᱟ? ᱥᱤᱫᱷᱟᱹ ᱟᱢ ᱟᱞᱮ ᱚᱲᱟᱜ ᱨᱮ, ᱟᱸᱡᱚᱢ ᱵᱤᱱ ᱵᱩᱰᱷᱤ᱾ ᱥᱤᱫᱷᱟᱹ ᱟᱢ ᱟᱞᱮ ᱚᱲᱟᱜ ᱨᱮ ᱜᱷᱟᱹᱨᱫᱤ ᱡᱟᱶᱟᱭ ᱮᱢ ᱛᱟᱦᱮᱱᱟ᱾ ᱜᱷᱟᱹᱨᱫᱤ ᱡᱟᱶᱟᱭ᱾ ᱜᱷᱟᱹᱨᱫᱤ ᱡᱟᱶᱟᱭ ᱮᱢ ᱛᱟᱦᱮᱱᱟ᱾ ᱱᱚᱝᱠᱟᱱ ᱦᱚᱲ ᱫᱚ ᱱᱚᱝᱠᱟ ᱜᱮ᱾ ᱵᱟᱹᱴᱤ ᱠᱚᱯᱮ ᱜᱟᱥᱟᱣ ᱦᱚᱪᱚᱭᱟ᱾ ᱵᱟᱹᱴᱤ ᱠᱚ᱾ ᱭᱟ, ᱟᱢ ᱤᱧᱤᱡ ᱢᱮᱥᱨᱟᱢ ᱵᱟᱯᱞᱟᱜᱼᱟ, ᱥᱚᱝᱥᱟᱨᱟᱢ᱾ ᱥᱚᱝᱥᱟᱨ ᱱᱩᱭ ᱥᱟᱞᱟᱜ? ᱦᱚᱸ᱾ ᱱᱩᱭ ᱢᱟ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱷᱟᱱ ᱫᱚ ᱟᱢ ᱫᱚ ᱪᱮᱫ, ᱚᱱᱟ ᱢᱟᱲᱟᱝ ᱨᱮ ᱵᱷᱟᱹᱵᱤ ᱠᱮᱭᱟ, ᱪᱮᱫ ᱵᱟᱭ ᱵᱩᱡᱷᱟᱹᱣ ᱫᱟᱲᱮᱭᱟᱜᱼᱟ᱾ ᱥᱟᱞᱟᱜ ᱮᱢ ᱫᱩᱞᱟᱹᱲᱮᱫ ᱛᱟᱦᱮᱸᱫ? ᱪᱮᱫ ᱟᱢᱟᱜ ᱨᱟᱹᱥᱠᱟᱹ ᱢᱮᱴᱟᱣ ᱞᱟᱹᱜᱤᱫ ᱮᱢ ᱫᱩᱞᱟᱹᱲ ᱞᱮᱫ ᱛᱟᱦᱮᱸᱫ? ᱟᱨ ᱵᱟᱝ ᱪᱮᱫᱟᱜ? ᱵᱟᱹᱧ ᱫᱩᱞᱟᱹᱲ ᱠᱟᱜᱼᱟ᱾ ᱵᱟᱢ ᱫᱩᱞᱟᱹᱲ ᱠᱟᱜᱼᱟ? ᱱᱩᱭ ᱞᱟᱹᱭᱮᱫᱼᱟ ᱵᱟᱢ ᱫᱩᱞᱟᱹᱲ ᱠᱟᱜᱼᱟ? ᱧᱮᱞᱟᱢ ᱟᱨᱦᱚᱸ ᱱᱟᱜ᱾ ᱵᱮᱥ ᱵᱮᱥ ᱛᱤᱧ ᱞᱟᱹᱭᱟᱢ ᱠᱟᱱᱟ, ᱤᱧᱤᱡ ᱢᱮᱥᱨᱟᱢ ᱵᱟᱯᱞᱟᱜᱼᱟ ᱥᱮ ᱵᱟᱝ? ᱨᱮᱵᱮᱱᱟᱢ ᱥᱮ ᱵᱟᱝ? ᱦᱮᱸ? ᱨᱮᱵᱮᱱᱟᱢ ᱥᱮ ᱵᱟᱝ? ᱟᱨ ᱵᱟᱝᱠᱷᱟᱱ? ᱦᱮᱸ? ᱟᱨ ᱵᱟᱠᱷᱟᱱ ᱫᱚ ᱡᱮᱞ ᱠᱚ ᱵᱷᱮᱡᱟ ᱥᱤᱫᱷᱟᱹ ᱢᱮᱭᱟ᱾ ᱡᱮᱞ᱾ ᱡᱮᱞ ᱥᱤᱫᱷᱟᱹ᱾ ᱟᱹᱞᱤᱧ ᱦᱚᱸ ᱩᱱᱠᱤᱱ ᱯᱟᱥ ᱯᱟᱭ᱾ ᱦᱚᱸ᱾ ᱟᱹᱵᱤᱱ ᱦᱚᱸᱵᱤᱱ ᱥᱟᱹᱠᱷᱤ ᱵᱤᱱ᱾ ᱦᱚᱸ᱾ ᱦᱮᱸ? ᱦᱚᱸ᱾ ᱟᱹᱵᱤᱱ ᱫᱚ ᱟᱫᱚ ᱤᱧ ᱴᱷᱮᱡ ᱫᱚ ᱵᱟᱹᱵᱤᱱ᱾ ᱪᱮᱫᱟᱜ ᱞᱤᱧ ᱡᱟᱶᱟᱭᱚᱜᱼᱟ, ᱦᱮᱸ? ᱦᱮᱸ? ᱢᱟ ᱱᱟ᱾ ᱟᱢ ᱫᱚ ᱞᱟᱡᱟᱣ ᱵᱟᱢ ᱵᱩᱡᱷᱟᱹᱣᱮᱜᱼᱟ? ᱟᱢ ᱴᱷᱮᱱ ᱠᱤᱱ ᱡᱟᱶᱟᱭᱚᱜᱼᱟ? ᱱᱩᱭ ᱟᱨᱦᱚᱸ ᱤᱧᱤᱡ ᱢᱮᱥᱨᱟᱢ ᱱᱩᱭ ᱫᱚᱦᱚᱭᱮᱭᱟ? ᱪᱟᱞᱟᱣ ᱮᱱᱛᱮ ᱟᱹᱞᱤᱧ ᱞᱤᱧ ᱵᱩᱡᱷᱟᱹᱣ ᱠᱮᱜᱼᱟ ᱥᱮ ᱟᱢᱮᱢ ᱵᱮᱥ ᱵᱮᱥ ᱛᱤᱧ ᱞᱟᱹᱭᱟᱢ ᱠᱟᱱᱟ, ᱡᱩᱫᱤ ᱵᱟᱢ ᱨᱮᱵᱮᱱ ᱠᱷᱟᱱ ᱫᱚ᱾ ᱡᱟᱦᱟᱸᱭ ᱜᱮᱞᱟᱝ ᱡᱟᱶᱟᱭ ᱠᱚᱜᱼᱟ ᱦᱩᱱᱟᱹᱝ᱾ ᱦᱚᱸ ᱛᱚ᱾ ᱟᱹᱵᱤᱱᱮ ᱢᱮᱛᱟᱵᱤᱱ ᱠᱟᱱᱟ, ᱟᱹᱵᱤᱱ ᱴᱷᱮᱱ ᱡᱟᱶᱟᱭ᱾ ᱤᱧᱮ ᱢᱮᱛᱟᱹᱧ ᱠᱟᱱ ᱛᱟᱦᱮᱸᱫ, ᱤᱧ ᱴᱷᱮᱱᱮᱢ ᱡᱟᱶᱟᱭᱚᱜᱼᱟ, ᱱᱩᱭ ᱢᱮᱛᱟᱹᱧ ᱠᱟᱱ ᱛᱟᱦᱮᱸᱫ᱾ ᱟᱢ ᱯᱟᱜᱽᱞᱤ ᱫᱚ ᱛᱷᱤᱨ ᱠᱚᱜ ᱢᱮᱥᱮ᱾ ᱯᱟᱜᱽᱞᱤ᱾ ᱯᱟᱜᱽᱞᱤ, ᱯᱟᱜᱽᱞᱤ ᱧᱮᱞ ᱠᱟᱛᱮ ᱜᱮᱢ ᱥᱤᱵᱤᱞ ᱟᱠᱟᱣᱟᱫᱮᱭᱟ᱾ ᱯᱟᱜᱽᱞᱤᱢ ᱢᱮᱛᱟᱭ ᱠᱟᱱᱟ᱾ ᱦᱮᱱᱟᱜ ᱫᱚ, ᱦᱮᱱᱟᱜ ᱫᱚ, ᱡᱩᱫᱤ ᱟᱹᱪᱩᱨ ᱮᱱᱟ ᱜᱚᱴᱟ, ᱱᱤᱛᱚᱜ ᱫᱚ ᱯᱟᱜᱽᱞᱤ ᱛᱮ᱾ ᱟᱢ ᱨᱮᱵᱮᱱ ᱠᱟᱱᱟᱢ ᱥᱮ ᱵᱟᱝ, ᱞᱟᱹᱭ ᱢᱮ? ᱟᱨ ᱵᱟᱝᱠᱷᱟᱱ ᱫᱚ ᱠᱮᱥ ᱤᱧ᱾ ᱠᱮᱥ ᱦᱩᱭᱩᱜ, ᱠᱮᱥ ᱮᱢᱟᱹᱧ᱾ ᱞᱚᱜᱚᱱ ᱥᱟᱵ ᱢᱮ᱾ ᱡᱤᱦᱚᱞ ᱩᱛᱟᱹᱨᱚᱜ᱾ ᱦᱚᱸ, ᱡᱤᱦᱚᱞ᱾ ᱵᱮᱞ ᱵᱟᱢ ᱧᱟᱢᱟ᱾ ᱱᱩᱭ ᱜᱤᱫᱽᱨᱟᱹ ᱟᱢᱤᱡ ᱠᱟᱱᱟ ᱢᱮᱱᱛᱮ᱾ ᱟᱫᱚ ᱛᱤᱥ ᱦᱚᱸ ᱵᱟᱠᱚ ᱟᱲᱟᱜ ᱤᱧᱟ᱾ ᱵᱟᱠᱚ ᱟᱲᱟᱜ ᱢᱮᱭᱟ᱾ ᱱᱩᱭ ᱤᱫᱤᱭᱮ ᱢᱮ, ᱫᱤᱱᱟᱹ ᱠᱚ ᱵᱟᱠᱚ ᱡᱮᱞ ᱢᱮᱭᱟ᱾ ᱟᱨ ᱵᱟᱠᱷᱟᱡ ᱫᱚ ᱵᱟᱹᱧ ᱤᱫᱤᱭ ᱠᱷᱟᱱ ᱫᱚᱯᱮ ᱠᱮᱥ ᱤᱧᱟ᱾ ᱦᱚᱸ, ᱠᱮᱥ᱾ ᱦᱚᱸ, ᱠᱮᱥ ᱩᱛᱟᱹᱨ ᱟᱢᱟᱞᱮ ᱯᱟᱨᱟ᱾ ᱟᱫᱚ ᱪᱚᱞᱚ, ᱟᱞᱟᱝ ᱫᱚᱞᱟᱝ ᱪᱟᱞᱟᱣ ᱞᱮᱱ ᱜᱮ, ᱟᱠᱚᱣᱟᱜ ᱢᱮᱴᱨ ᱟᱠᱚ ᱡᱟᱦᱟᱸᱭ ᱠᱚ ᱠᱷᱟᱹᱞᱤ ᱠᱷᱟᱹᱞᱤ ᱛᱮ ᱱᱚᱰᱮ ᱠᱚ ᱫᱟᱹᱲ ᱛᱮᱦᱮᱧ ᱠᱷᱚᱱ ᱵᱟᱞᱮ ᱫᱟᱬᱟᱱᱟ᱾ ᱵᱟᱹᱵᱤᱱ ᱚᱠᱚᱭ ᱛᱟᱨ ᱛᱩᱞ ᱟᱹᱜᱩ ᱠᱮᱫ ᱢᱮ, ᱛᱤᱱᱟᱹᱜ ᱪᱤᱱᱛᱟᱹ ᱛᱮᱞᱤᱧ ᱫᱟᱹᱲ ᱦᱮᱡ ᱞᱮᱱ ᱛᱟᱦᱮᱸᱫ᱾ ᱪᱤᱱᱛᱟᱹ ᱫᱚ ᱵᱟᱝᱟ ᱵᱩᱰᱷᱤ, ᱤᱧ ᱤᱱᱟᱹ ᱦᱤᱞᱳᱜ ᱠᱷᱚᱱᱤᱧ ᱯᱟᱱᱛᱮᱭᱮ ᱠᱟᱱ ᱛᱟᱦᱮᱸᱫ, ᱱᱩᱭ ᱦᱚᱲᱮ ᱚᱠᱟᱭᱮᱱᱟ? ᱤᱧ ᱧᱮᱞ ᱠᱮᱫᱮᱭᱟᱹᱧ ᱛᱟᱦᱮᱸᱫ ᱟᱹᱵᱤᱱ ᱥᱟᱞᱟᱜ ᱠᱟᱛᱷᱟᱜ ᱠᱟᱱᱟ, ᱱᱩᱭ ᱤᱧᱤᱡ ᱢᱮᱥᱟ ᱥᱟᱞᱟᱜ ᱱᱚᱝᱠᱟ ᱟᱠᱟᱫ ᱢᱟᱱᱮ ᱫᱚ ᱟᱹᱵᱤᱱ ᱥᱟᱞᱟᱜ ᱪᱮᱫᱟᱜ ᱵᱟᱭ ᱱᱚᱝᱠᱟᱭᱟ? ᱦᱚᱸ, ᱟᱹᱞᱤᱧ ᱡᱩᱫᱤ ᱵᱟᱹᱞᱤᱧ ᱞᱟᱲᱟᱭ ᱠᱮᱭᱟ, ᱟᱫᱚ ᱟᱹᱞᱤᱧ ᱦᱚᱸ ᱱᱚᱝᱠᱟ ᱜᱮ ᱦᱚᱭᱨᱟᱱ ᱠᱮᱞᱤᱧᱟ ᱟᱹᱞᱤᱧ ᱦᱚᱸ᱾ ᱵᱷᱟᱜᱮ ᱵᱚᱞᱚ᱾ ᱥᱟᱸᱜᱟᱛ, I love you, ᱥᱟᱸᱜᱟᱛ᱾ ᱦᱟᱯᱮ, ᱧᱮᱞᱟᱢ, ᱟᱨᱦᱚᱸ ᱤᱭᱟᱹ ᱵᱟᱢ ᱵᱩᱡᱷᱟᱹᱣᱮᱫᱼᱟ? I love you. ᱪᱚᱞᱚ ᱥᱤᱫᱷᱟᱹ ᱚᱲᱟᱜ, ᱚᱲᱟᱜ ᱨᱮᱢ ᱛᱟᱦᱮᱱᱟ, ᱟᱞᱮ ᱚᱲᱟᱜ ᱨᱮᱢ ᱛᱟᱦᱮᱱᱟ, ᱜᱷᱟᱹᱨᱫᱤ ᱡᱟᱶᱟᱭ᱾ ᱜᱷᱟᱹᱨᱫᱤ ᱡᱟᱶᱟᱭ᱾ ᱦᱚᱸ᱾ ᱚ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱪᱚᱞᱚ᱾ ᱪᱚᱞᱚ᱾